ᱥᱟᱱᱟᱢ ᱠᱚ ᱡᱚᱦᱟᱨ᱾ ᱡᱟᱦᱟᱸ ᱞᱮᱠᱟ ᱛᱷᱟᱢᱵᱱᱮᱞ ᱧᱮᱞ ᱠᱟᱛᱮ ᱵᱚ ᱴᱷᱤᱠᱟᱹ ᱟᱠᱟᱫ ᱜᱮᱭᱟ ᱪᱮᱫ ᱵᱟᱵᱚᱫ ᱛᱮᱵᱚ ᱠᱟᱛᱷᱟᱜ ᱠᱟᱱᱟ᱾ ᱥᱳ, ᱛᱮᱦᱮᱧ ᱫᱚᱵᱚ ᱚᱱᱟ ᱵᱚ ᱠᱟᱛᱷᱟᱭᱟ ᱠᱤ ᱟᱵᱚ ST SC ᱡᱟᱦᱟᱸ ᱨᱤᱡᱟᱨᱵᱷᱮᱥᱚᱱ ᱨᱮᱭᱟᱜ ᱡᱟᱦᱟᱸ ᱥᱟᱵ ᱠᱞᱟᱥᱤᱯᱷᱤᱠᱮᱥᱚᱱ, ᱢᱮᱱᱫᱚ ᱟᱵᱚᱣᱟᱜ ᱡᱩᱲᱩ ᱵᱷᱤᱛᱤᱨ ᱨᱮ ᱡᱩᱲᱩ ᱵᱟᱵᱚᱫ ᱛᱮᱵᱚ ᱠᱟᱛᱷᱟᱜᱼᱟ, ᱡᱟᱦᱟᱸ ᱠᱤ ᱥᱩᱯᱨᱤᱢ ᱠᱳᱨᱴ ᱡᱟᱦᱟᱸ ᱞᱮᱠᱟ ᱚᱨᱰᱟᱨ ᱟᱠᱟᱫᱼᱟ᱾ ᱛᱚ ᱚᱱᱟ ᱨᱮᱫᱚ ᱱᱚᱣᱟ ᱦᱩᱭᱩᱜ ᱠᱟᱱᱟ ᱠᱤ ᱟᱵᱚᱨᱮᱱ ᱦᱚᱲ ᱡᱟᱦᱟᱸ ᱠᱚ ᱢᱟᱱᱮ ᱠᱚ ᱢᱟᱨᱟᱝ ᱤᱫᱤᱜ ᱠᱟᱱᱟ, ᱢᱟᱨᱟᱝ ᱦᱚᱲ ᱫᱚ ᱟᱞᱚ ᱠᱚ ᱢᱟᱨᱟᱝᱚᱜ ᱢᱟ, ᱠᱟᱹᱴᱤᱡ ᱦᱚᱲ ᱡᱟᱦᱟᱸ ᱢᱮᱱᱟᱜ ᱠᱚᱣᱟ, ᱢᱮᱱᱫᱚ ᱡᱟᱦᱟᱸ ᱚᱞᱚᱜ ᱯᱟᱲᱦᱟᱣ ᱛᱮ ᱥᱮ ᱪᱟᱹᱠᱨᱤ ᱱᱚᱠᱨᱤ ᱛᱮᱠᱚ ᱠᱚᱢᱡᱳᱨ ᱜᱮᱭᱟ, ᱩᱱᱠᱩ ᱡᱮᱢᱚᱱ ᱞᱟᱦᱟ ᱥᱮᱫ ᱟᱨᱚ ᱠᱚ ᱪᱟᱞᱟᱣ ᱫᱟᱲᱮᱭᱟᱜ ᱢᱟ, ᱚᱱᱟ ᱵᱟᱵᱚᱫ ᱛᱮ ᱚᱱᱟ ᱠᱟᱨᱚᱱ ᱛᱮᱜᱮ ᱥᱩᱯᱨᱤᱢ ᱠᱳᱨᱴ ᱫᱚ ᱱᱚᱣᱟᱭ ᱚᱨᱰᱟᱨ ᱟᱠᱟᱫ ᱠᱤ ᱠᱳᱴᱟ ᱵᱷᱤᱛᱤᱨ ᱨᱮᱜᱮ ᱠᱳᱴᱟ ᱵᱮᱱᱟᱜ ᱢᱟ᱾ ᱛᱚ ᱚᱱᱟ ᱵᱟᱵᱚᱫ ᱛᱮᱜᱮ ᱢᱤᱫ ᱵᱟᱨ ᱠᱟᱛᱷᱟᱧ ᱞᱟᱹᱭ ᱟᱯᱮ ᱛᱟᱵᱚᱱᱟ᱾ ᱫᱮᱞᱟ ᱵᱚᱱ ᱧᱮᱞ ᱞᱮᱜᱮ᱾ OBC ᱡᱟᱦᱟᱸᱭ ᱫᱚ 8 ᱞᱟᱠᱷ ᱠᱷᱚᱱ ᱡᱟᱦᱟᱸᱭ ᱡᱩᱫᱤ ᱰᱷᱮᱨ ᱠᱟᱢᱟᱣ ᱢᱮᱱᱟᱜ ᱛᱟᱭᱟ, ᱤᱱᱠᱟᱢ ᱢᱮᱱᱟᱜ ᱛᱟᱭᱟ, ᱛᱟᱦᱚᱞᱮ ᱱᱩᱭ ᱫᱚ ᱥᱚᱨᱠᱟᱨᱟᱜ ᱤᱭᱟᱹ ᱦᱤᱥᱟᱹᱵ ᱛᱮᱫᱚ ᱱᱩᱭ ᱫᱚ ᱠᱨᱤᱢᱤ ᱞᱮᱭᱟᱨ ᱠᱮᱴᱮᱜᱚᱨᱤ ᱨᱮ ᱦᱤᱡᱩᱜ ᱟᱭ᱾ ᱛᱚ ᱠᱨᱤᱢᱤ ᱞᱮᱭᱟᱨ ᱠᱮᱴᱮᱜᱚᱨᱤ ᱨᱮ ᱦᱮᱡ ᱞᱮᱱᱠᱷᱟᱱ ᱜᱮ ᱱᱩᱭ ᱫᱚ ᱨᱤᱡᱟᱨᱵᱷᱮᱥᱚᱱ ᱨᱮᱭᱟᱜ ᱞᱟᱵᱷ ᱫᱚ ᱵᱟᱭ ᱦᱟᱛᱟᱣ ᱫᱟᱲᱮᱭᱟᱜᱼᱟ, ᱨᱤᱡᱟᱨᱵᱷᱮᱥᱚᱱ ᱨᱮᱭᱟᱜ ᱞᱟᱵᱷ ᱫᱚ ᱵᱟᱭ ᱦᱟᱛᱟᱣ ᱫᱟᱲᱮᱭᱟᱜᱼᱟ᱾ ᱱᱚᱣᱟ ᱢᱮᱱᱟᱜᱼᱟ, ᱢᱮᱱᱠᱷᱟᱱ ᱟᱵᱚ ST SC ᱨᱮᱫᱚ ᱱᱚᱣᱟ ᱡᱤᱱᱤᱥᱴᱟᱜ ᱫᱚ ᱵᱟᱹᱱᱩᱜ ᱟᱱᱟ᱾ ᱛᱚ ᱚᱱᱟᱜᱮ ᱥᱩᱯᱨᱤᱢ ᱠᱳᱨᱴ ᱱᱚᱣᱟᱭ ᱞᱟᱹᱭᱮᱜᱼᱟ ᱠᱤ ᱡᱟᱦᱟᱸᱭ ᱜᱮ ᱡᱩᱫᱤ ST SC ᱱᱤᱛᱚᱜ ᱱᱚᱝᱠᱟᱱ ᱯᱚᱨᱤᱥᱛᱷᱤᱛᱤ ᱦᱩᱭ ᱟᱠᱟᱱᱟ, ᱡᱟᱦᱟᱸ ᱫᱚ ST SC ᱵᱷᱟᱜᱮ ᱵᱷᱟᱜᱮ ᱯᱚᱫᱽ ᱨᱮ ᱢᱮᱱᱟᱜ ᱠᱚᱣᱟ, ᱡᱮᱢᱚᱱ ᱩᱫᱟᱦᱚᱨᱚᱱ ᱞᱮᱠᱟᱛᱤᱧ ᱞᱟᱹᱭ ᱟᱯᱮ ᱠᱟᱱ ᱛᱟᱵᱚᱱᱟ, A R B ᱢᱮᱱᱟᱜ ᱠᱤᱱᱟ ᱵᱟᱨ ᱦᱚᱲ᱾ ᱛᱚ ᱚᱱᱟ ᱢᱚᱫᱽᱫᱷᱮ ᱨᱮ ᱡᱟᱦᱟᱸᱭ ᱜᱮ ᱡᱩᱫᱤ A ᱢᱮᱱᱟᱭᱟ, ᱡᱟᱦᱟᱸᱭ ᱫᱚ ᱵᱷᱟᱜᱮ ᱵᱷᱟᱜᱮ ᱯᱳᱥᱴ ᱨᱮ ᱪᱟᱹᱠᱨᱤ ᱠᱟᱱᱟᱭ, ᱥᱟᱶᱛᱮ ᱟᱡ ᱨᱮᱱ ᱜᱤᱫᱽᱨᱟᱹ ᱵᱷᱟᱜᱮ ᱵᱷᱟᱜᱮ ᱡᱟᱭᱜᱟ ᱨᱮ ᱯᱟᱲᱦᱟᱣᱮᱫ ᱠᱚᱣᱟᱭ, ᱫᱟᱢᱤ ᱫᱟᱢᱤ ᱠᱚᱞᱮᱡᱽ ᱨᱮ ᱯᱟᱲᱦᱟᱣᱮᱫ ᱠᱚᱣᱟᱭ, ᱥᱟᱶᱛᱮ ᱟᱡᱟᱜ ᱯᱚᱨᱤᱵᱟᱨ ᱨᱮ ᱜᱤᱫᱽᱨᱟᱹ ᱵᱟᱭ ᱯᱟᱲᱦᱟᱣ ᱫᱟᱲᱮᱭᱟᱠᱚ ᱠᱟᱱ ᱨᱮᱦᱚᱸ, ᱟᱡ ᱨᱮᱱ ᱜᱤᱫᱽᱨᱟᱹ ᱡᱮᱢᱚᱱ ᱵᱷᱟᱜᱮ ᱵᱷᱟᱜᱮ ᱯᱳᱥᱴ ᱨᱮ ᱢᱮᱱᱟᱭᱟ, ᱰᱚᱠᱴᱚᱨ, ᱤᱧᱡᱤᱱᱤᱭᱟᱨ, ᱵᱟᱠᱷᱟᱱ IAS, IPS, ᱵᱟᱠᱷᱟᱱ ᱫᱚ ᱱᱚᱝᱠᱟᱱ ᱱᱚᱝᱠᱟᱱ ᱯᱚᱫᱽ ᱡᱟᱦᱟᱸ ᱫᱚ 8 ᱞᱟᱠᱷ ᱠᱷᱚᱱ ᱰᱷᱮᱨ ᱤᱱᱠᱟᱢ ᱢᱮᱱᱟᱜᱼᱟ, ᱩᱱᱠᱩᱣᱟᱜ ᱞᱟᱭᱤᱯᱷ ᱥᱴᱟᱭᱤᱞ ᱵᱷᱤᱱᱟᱹ ᱜᱮᱭᱟ, ᱡᱚᱢ ᱧᱩ ᱵᱷᱤᱱᱟᱹ ᱜᱮᱭᱟ, ᱜᱟᱹᱰᱤ ᱜᱷᱚᱲᱟ ᱛᱟᱠᱚ ᱢᱮᱱᱟᱜᱼᱟ᱾ ᱟᱨ ᱡᱟᱦᱟᱸᱭ B ᱢᱮᱱᱟᱭᱟ, ᱩᱱᱤ ᱫᱚ ᱪᱮᱥᱴᱟ ᱞᱟᱜᱼᱟᱭ, ᱢᱮᱱᱠᱷᱟᱱ ᱨᱤᱡᱟᱨᱵᱷᱮᱥᱚᱱ ᱨᱮᱭᱟᱜ ᱞᱟᱵᱷ ᱵᱟᱭ ᱦᱟᱛᱟᱣ ᱫᱟᱲᱮ ᱠᱟᱣᱟ᱾ ᱛᱚ ᱚᱱᱟᱜᱮ ᱞᱟᱹᱭᱮᱫᱼᱟ ᱠᱤ ᱱᱩᱭ ᱨᱮᱱ ᱜᱤᱫᱽᱨᱟᱹ ᱥᱮ ᱱᱩᱭ ᱨᱮᱱ ᱡᱟᱦᱟᱸ ᱯᱤᱲᱦᱤ ᱢᱮᱱᱟᱜ ᱠᱚᱣᱟ, ᱱᱩᱠᱩ ᱡᱮᱢᱚᱱ ᱚᱱᱟ ᱨᱤᱡᱟᱨᱵᱷᱮᱥᱚᱱ ᱨᱮᱭᱟᱜ ᱞᱟᱵᱷ ᱦᱟᱛᱟᱣ ᱠᱟᱛᱮ ᱟᱠᱚ ᱦᱚᱸ ᱢᱟᱨᱟᱝ ᱦᱚᱲ ᱠᱚ ᱵᱮᱱᱟᱜ ᱢᱟ, ᱚᱱᱟᱜᱮ ᱥᱩᱯᱨᱤᱢ ᱠᱳᱨᱴ ᱫᱚ ᱚᱱᱟ ᱦᱤᱥᱟᱹᱵ ᱛᱮᱜᱮ ᱱᱚᱣᱟ ᱤᱭᱟᱹ ᱫᱚ ᱦᱟᱛᱟᱣ ᱠᱟᱜᱼᱟ, ᱚᱨᱰᱟᱨ ᱫᱚ ᱮᱢ ᱠᱟᱜᱼᱟ ᱠᱤ ᱢᱤᱫᱴᱟᱝ ᱠᱳᱴᱟ ᱵᱷᱤᱛᱤᱨ ᱨᱮ ᱠᱳᱴᱟ ᱥᱮ ᱡᱩᱲᱩ ᱵᱷᱤᱛᱤᱨ ᱨᱮ ᱡᱩᱲᱩ ᱛᱟᱦᱮᱱ ᱢᱟ, ᱟᱨ ᱚᱱᱟ ᱨᱮᱭᱟᱜ ᱞᱟᱵᱷ ᱡᱟᱦᱟᱸᱭ ᱦᱚᱲ ᱞᱟᱦᱟ ᱥᱮᱫ ᱵᱟᱭ ᱪᱟᱞᱟᱣ ᱫᱟᱲᱮ ᱠᱟᱣᱟ, ᱟᱡᱟᱜ ᱯᱚᱨᱤᱵᱟᱨ ᱤᱱᱠᱟᱢ ᱥᱮ ᱟᱡᱟᱜ ᱯᱚᱨᱤᱵᱟᱨ ᱚᱱᱠᱟ ᱤᱱᱠᱟᱢ ᱦᱤᱥᱟᱹᱵ ᱛᱮ ᱵᱟᱭ ᱢᱟᱨᱟᱝ ᱦᱚᱲ ᱫᱟᱲᱮ ᱠᱟᱣᱟ, ᱚᱱᱟ ᱩᱱᱤ ᱦᱚᱲ ᱡᱮᱢᱚᱱ ᱢᱟᱨᱟᱝ ᱥᱮᱫ ᱮ ᱪᱟᱞᱟᱜ ᱢᱟ ᱟᱨ ᱟᱡᱟᱜ ᱯᱚᱨᱤᱵᱟᱨ ᱚᱱᱠᱟ ᱞᱟᱦᱟ ᱥᱮᱫ ᱮ ᱤᱫᱤ ᱫᱟᱲᱮᱭᱟᱜ ᱢᱟ, ᱚᱱᱟ ᱠᱷᱟᱹᱛᱤᱨ ᱜᱮ ᱥᱩᱯᱨᱤᱢ ᱠᱳᱨᱴ ᱱᱚᱣᱟᱭ ᱚᱨᱰᱟᱨ ᱟᱠᱟᱫᱼᱟ᱾ ᱟᱨ ᱡᱟᱦᱟᱸ ᱥᱩᱯᱨᱤᱢ ᱠᱳᱨᱴ ᱡᱟᱦᱟᱸ ᱞᱮᱠᱟ ᱚᱨᱰᱟᱨ ᱟᱠᱟᱫᱼᱟ ᱠᱤ ᱢᱟᱨᱟᱝ ᱦᱚᱲ ᱫᱚ ᱢᱟᱨᱟᱝ ᱦᱚᱲ ᱞᱮᱠᱟ ᱜᱮ ᱵᱮᱱᱟᱜ ᱢᱟᱭ ᱟᱨ ᱢᱟᱨᱟᱝ ᱦᱚᱲ ᱫᱚ ᱢᱟᱨᱟᱝ ᱦᱚᱲᱮ ᱛᱟᱦᱮᱱ ᱢᱟ ᱟᱨ ᱠᱟᱹᱴᱤᱡ ᱦᱚᱲ ᱡᱮᱢᱚᱱ ᱢᱟᱨᱟᱝ ᱦᱚᱲ ᱨᱮᱭᱟᱜ ᱫᱟᱣ ᱮ ᱮᱢᱟᱭ ᱢᱟ, ᱧᱟᱢ ᱢᱟᱭ, ᱚᱱᱟᱜᱮ ᱥᱩᱯᱨᱤᱢ ᱠᱳᱨᱴ ᱮ ᱚᱨᱰᱟᱨ ᱟᱠᱟᱫᱟ᱾ ᱛᱤᱱᱟᱹᱜ ᱱᱟᱯᱟᱭ, ᱛᱤᱱᱟᱹᱜ ᱠᱷᱟᱨᱟᱯ, ᱚᱱᱟ ᱫᱚ ᱟᱵᱚ ᱵᱚ ᱵᱷᱟᱹᱵᱤ ᱢᱟ ᱟᱨ ᱛᱩᱞᱟᱹ ᱡᱚᱠᱷᱟᱭ ᱢᱟᱵᱚ᱾ ᱟᱨ ᱴᱷᱤᱠ ᱜᱮᱭᱟ, ᱫᱮᱞᱟ ᱵᱚᱱ᱾ ᱥᱟᱱᱟᱢ ᱠᱚ ᱡᱚᱦᱟᱨ᱾ ᱢᱟ ᱛᱚᱵᱮ ᱛᱮᱦᱮᱧ ᱫᱚ ᱢᱤᱫ ᱮᱱᱟᱞᱟᱭᱴᱤᱠ ᱵᱷᱤᱰᱤᱭᱳ ᱟᱹᱜᱩ ᱠᱟᱛᱮ ᱵᱚ ᱦᱮᱡ ᱟᱠᱟᱱᱟ, ᱡᱟᱦᱟᱸ ᱫᱚ ᱛᱮᱦᱮᱧ ᱡᱟᱦᱟᱸ ᱞᱮᱠᱟ ᱵᱷᱟᱨᱚᱛ ᱫᱤᱥᱚᱢ ᱡᱟᱦᱟᱸ ᱞᱮᱠᱟ ᱞᱚᱠᱰᱟᱣᱩᱱ ᱛᱟᱦᱮᱸᱜᱼᱟ, ᱢᱮᱱᱫᱚ ᱵᱚᱱᱫᱤ ᱛᱟᱦᱮᱸᱜᱼᱟ, ᱚᱱᱟ ᱵᱟᱵᱚᱛ ᱛᱮ ᱢᱤᱫ ᱵᱟᱨ ᱠᱟᱛᱷᱟ ᱵᱚ ᱵᱟᱰᱟᱭ ᱡᱚᱝᱟ ᱠᱤ ᱪᱮᱫ ᱠᱷᱟᱹᱛᱤᱨ ᱟᱨ ᱪᱮᱫ ᱠᱷᱟᱹᱛᱤᱨ ᱵᱚᱱᱫᱚ ᱛᱟᱦᱮᱸᱜᱼᱟ ᱟᱨ ᱟᱵᱚ ᱦᱚᱠ ᱟᱹᱭᱫᱟᱹᱨᱤ ᱞᱟᱹᱜᱤᱫ ᱥᱩᱯᱨᱤᱢ ᱠᱳᱨᱴ ᱪᱮᱫ ᱮ ᱮᱞᱟᱱ ᱟᱠᱟᱫ ᱛᱟᱦᱮᱸᱜ᱾ ᱢᱤᱫ ᱵᱟᱨ ᱠᱟᱛᱷᱟ ᱵᱚ ᱮᱦᱚᱵᱟ, ᱠᱷᱟᱴᱚ ᱢᱟᱪᱷᱟ ᱛᱮᱵᱚ ᱪᱮᱥᱴᱟᱭᱟ ᱟᱨ ᱠᱚᱢ ᱥᱚᱢᱚᱭ ᱨᱮ ᱠᱷᱟᱴᱚ ᱢᱟᱪᱷᱟᱛᱮ ᱵᱩᱡᱷᱟᱹᱣ ᱨᱮᱭᱟᱜ ᱵᱚ ᱪᱮᱥᱴᱟᱭᱟ᱾ ᱫᱮᱞᱟ ᱵᱚᱱ ᱢᱤᱫ ᱵᱟᱨ ᱠᱟᱛᱷᱟ ᱫᱚᱵᱚ ᱮᱦᱚᱵᱟ ᱱᱚᱰᱮ ᱠᱷᱚᱱ ᱠᱤ ᱡᱟᱦᱟᱸ ᱞᱮᱠᱟ ᱥᱩᱯᱨᱤᱢ ᱠᱳᱨᱴ ᱵᱚ ᱵᱟᱲᱟᱭ ᱟᱠᱟᱫ ᱜᱮᱭᱟ, ᱛᱮᱦᱮᱧ ᱡᱮᱢᱚᱱ ᱵᱚᱱᱫᱤ ᱛᱟᱦᱮᱸᱜᱼᱟ ᱚᱞ ᱳᱵᱷᱟᱨ ᱵᱷᱟᱨᱚᱛ ᱫᱤᱥᱚᱢ ᱨᱮ᱾ ᱛᱚ ᱚᱱᱟ ᱨᱮᱭᱟᱜ ᱠᱟᱨᱚᱱ ᱫᱚ ᱦᱩᱭᱩᱜ ᱠᱟᱱᱟ ᱱᱚᱜᱼᱚᱭ ST SC ᱡᱟᱦᱟᱸ ᱠᱳᱴᱟ ᱢᱮᱱᱟᱜᱼᱟ, ᱢᱮᱱᱫᱚ ᱟᱨᱟᱠᱥᱚᱱ ᱢᱮᱱᱟᱜᱼᱟ, ᱡᱟᱦᱟᱸ ᱟᱵᱚ ᱥᱚᱝᱵᱤᱫᱷᱟᱱ ᱨᱮ ᱡᱟᱦᱟᱸ ᱞᱮᱠᱟ ᱚᱞ ᱟᱠᱟᱫ ᱵᱚᱱᱟ ᱠᱤ ᱡᱚᱛᱚ ᱢᱤᱫ ᱥᱚᱢᱟᱱ ᱟᱨᱟᱠᱥᱚᱱ ᱦᱤᱥᱟᱹᱵ ᱛᱮ ᱟᱠᱚᱣᱟᱜ ᱚᱠᱟ ᱞᱮᱠᱟ ᱯᱚᱨᱤᱥᱛᱷᱤᱛᱤ ᱦᱤᱥᱟᱹᱵ ᱛᱮ ᱟᱨᱟᱠᱥᱚᱱ ᱢᱮᱱᱟᱜᱼᱟ, ᱡᱩᱲᱩ ᱢᱮᱱᱟᱜᱼᱟ ᱟᱵᱚᱣᱟᱜ ᱠᱚ, ᱚᱱᱟ ᱡᱩᱲᱩ ᱵᱷᱤᱛᱤᱨ ᱨᱮᱜᱮ ᱡᱩᱲᱩ ᱟᱨ ᱢᱤᱫᱴᱤᱡ ᱥᱩᱯᱨᱤᱢ ᱠᱳᱨᱴ ᱡᱟᱦᱟᱸ ᱞᱮᱠᱟᱭ ᱚᱨᱰᱟᱨ ᱠᱟᱜᱼᱟ ᱟᱨ ᱡᱟᱦᱟᱸ ᱞᱮᱠᱟᱭ ᱟᱡ ᱮ ᱚᱨᱰᱟᱨ ᱠᱟᱜᱼᱟᱭ ᱠᱤ ᱡᱩᱲᱩ ᱵᱷᱤᱛᱤᱨ ᱨᱮᱜᱮ ᱡᱩᱲᱩ ᱵᱮᱱᱟᱣ ᱦᱩᱭᱩᱜᱼᱟ, ᱠᱤ ᱡᱟᱦᱟᱸ ᱞᱮᱠᱟ ᱡᱮᱢᱚᱱ SC, ST ᱥᱮ OBC ᱵᱷᱤᱛᱤᱨ ᱨᱮ ᱡᱟᱦᱟᱸ ᱞᱮᱠᱟ ᱞᱟᱦᱟ ᱠᱷᱚᱱ ᱜᱮ ᱢᱮᱱᱟᱜᱼᱟ ᱠᱤ OBC ᱫᱚ ᱢᱤᱫᱴᱤᱡ ᱠᱨᱤᱢᱤ ᱞᱮᱭᱟᱨ ᱢᱮᱱᱟᱜᱼᱟ, ᱡᱟᱦᱟᱸ ᱫᱚ ᱠᱤ 8 ᱞᱟᱠᱷ ᱡᱟᱦᱟᱸᱭᱟᱜ ᱤᱱᱠᱟᱢ ᱢᱮᱱᱟᱜ ᱛᱟᱭᱟ, 8 ᱞᱟᱠᱷ ᱠᱷᱚᱱ ᱰᱷᱮᱨ ᱟᱨ ᱵᱟᱠᱷᱟᱱ ᱢᱤᱱᱤᱢᱟᱢ 8 ᱞᱟᱠᱷ, ᱛᱚ ᱩᱱᱤ ᱫᱚ ᱠᱨᱤᱢᱤ ᱞᱮᱭᱟᱨ ᱨᱮᱠᱚ ᱫᱚᱦᱚᱭᱮᱭᱟ ᱟᱨ ᱩᱱᱤ ᱫᱚ ᱟᱨᱟᱠᱥᱚᱱ ᱨᱮᱭᱟᱜ ᱞᱟᱵᱷ ᱫᱚ ᱵᱟᱠᱚ ᱮᱢ ᱦᱚᱪᱚᱣᱟᱭᱟ᱾ ᱢᱮᱱᱠᱷᱟᱱ ᱡᱟᱦᱟᱸ ᱟᱡ ᱪᱟᱹᱠᱨᱤ ᱠᱚ, ᱟᱡᱟᱜ OBC ᱨᱮᱭᱟᱜ ᱠᱳᱴᱟ ᱦᱤᱥᱟᱹᱵ ᱛᱮ ᱟᱨ OBC ᱨᱮᱭᱟᱜ ᱡᱩᱲᱩ ᱦᱤᱥᱟᱹᱵ ᱛᱮ ᱡᱟᱦᱟᱸ ᱞᱮᱠᱟ ᱟᱡ ᱪᱟᱹᱠᱨᱤ ᱧᱟᱢ ᱟᱠᱟᱫᱼᱟ, ᱚᱱᱟ ᱚᱸᱰᱮ ᱠᱷᱚᱱ ᱟᱡ ᱨᱮᱱ ᱯᱚᱨᱤᱵᱟᱨ ᱥᱮ ᱟᱡ ᱥᱟᱞᱟᱜ ᱡᱟᱦᱟᱸ ᱡᱚᱯᱲᱟᱣ ᱢᱮᱱᱟᱜ ᱠᱚᱣᱟ, ᱟᱡ ᱨᱮᱱ ᱯᱚᱨᱤᱵᱟᱨ ᱨᱮᱱ ᱦᱚᱲ ᱠᱚ, ᱚᱱᱟ ᱨᱮᱭᱟᱜ ᱟᱨᱟᱠᱥᱚᱱ ᱨᱮᱭᱟᱜ ᱞᱟᱵᱷ ᱫᱚ ᱵᱟᱠᱚ ᱮᱢᱟᱭᱟ᱾ ᱪᱮᱫᱟᱜ? ᱟᱡ ᱫᱚ ᱚᱱᱟ ᱠᱳᱴᱟ ᱦᱟᱛᱟᱣ ᱠᱟᱛᱮᱫ ᱟᱡ ᱢᱟᱨᱟᱝ ᱦᱚᱲᱮ ᱵᱮᱱᱟᱣ ᱟᱠᱟᱱᱟ, IAS, IPS, DC, collector, ᱟᱨ ᱵᱟᱠᱷᱟᱱ ᱫᱚ ᱱᱩᱠᱩ ᱰᱤᱮᱥᱯᱤ ᱠᱚ ᱡᱟᱦᱟᱸ ᱛᱤᱱᱟᱹᱜ ᱜᱮ ᱢᱮᱱᱟᱜ ᱠᱚᱣᱟ, ᱡᱟᱦᱟᱸ ᱠᱤ ᱵᱷᱟᱜᱮ ᱵᱷᱟᱜᱮ ᱯᱚᱫᱽ ᱨᱮ ᱢᱮᱱᱟᱜ ᱠᱚᱣᱟ, ᱵᱷᱟᱜᱮ ᱵᱷᱟᱜᱮ ᱠᱚ ᱚᱞᱚᱜ ᱯᱟᱲᱦᱟᱜ ᱠᱟᱱᱟ, ᱵᱷᱟᱜᱮ ᱵᱷᱟᱜᱮ ᱞᱟᱭᱤᱯᱷ ᱥᱴᱟᱭᱤᱞ ᱛᱟᱠᱚ, ᱡᱚᱢ ᱧᱩ ᱛᱟᱠᱚ ᱵᱷᱮᱜᱟᱨ ᱜᱮᱭᱟ, ᱜᱟᱹᱰᱤ ᱜᱷᱚᱲᱟ ᱢᱮᱱᱟᱜᱼᱟ᱾ ᱛᱚ ᱩᱱᱠᱩ ᱡᱟᱦᱟᱸ ᱞᱮᱠᱟ, ᱚᱱᱟ ᱦᱤᱥᱟᱹᱵ ᱛᱮ ᱳᱵᱤᱥᱤ ᱟᱜ ᱫᱚ ᱢᱤᱫᱴᱤᱡ ᱚᱱᱟ ᱨᱩᱞ ᱢᱮᱱᱟᱜᱼᱟ, ᱢᱤᱫᱴᱤᱡ ᱢᱮᱱᱟᱜᱼᱟ ᱠᱨᱤᱢᱤ ᱞᱮᱭᱟᱨ, ᱡᱟᱦᱟᱸ ᱫᱚ ᱠᱤ 8 ᱞᱟᱠᱷ ᱢᱤᱱᱤᱢᱟᱢ, ᱚᱱᱟ ᱠᱷᱚᱱ ᱰᱷᱮᱨ ᱡᱩᱫᱤ ᱠᱟᱢᱟᱣ ᱠᱷᱟᱱ ᱩᱱᱤ ᱫᱚ ᱠᱨᱤᱢᱤ ᱞᱮᱭᱟᱨ ᱠᱮᱴᱮᱜᱚᱨᱤ ᱨᱮᱠᱚ ᱫᱚᱦᱚᱭᱮᱭᱟ᱾ ᱟᱫᱚ ᱚᱸᱰᱮ ᱠᱷᱚᱱ ᱫᱚ ᱟᱡ ᱨᱤᱱ ᱯᱚᱨᱤᱵᱟᱨ ᱫᱚ ᱢᱟᱱᱮ ᱠᱳᱴᱟ ᱨᱮᱭᱟᱜ ᱥᱮ ᱡᱩᱲᱩ ᱨᱮᱭᱟᱜ ᱞᱟᱵᱷ ᱫᱚ ᱵᱟᱠᱚ ᱦᱟᱛᱟᱣ ᱫᱟᱲᱮᱭᱟᱜᱼᱟ᱾ ᱛᱚ ᱚᱱᱠᱟ ᱜᱮ ᱮᱥᱴᱤ ᱮᱥᱥᱤ ᱨᱮᱭᱟᱜ ᱟᱵᱚ ᱨᱮᱭᱟᱜ ᱫᱚ ᱚᱱᱠᱟ ᱵᱟᱹᱱᱩᱜ ᱟᱱᱟ, ᱢᱮᱱᱠᱷᱟᱱ ᱥᱩᱯᱨᱤᱢ ᱠᱳᱨᱴ ᱱᱚᱣᱟᱭ ᱚᱨᱰᱟᱨ ᱠᱮᱜᱼᱟ ᱠᱤ ᱵᱟᱝ, ᱱᱚᱝᱠᱟᱱ ᱳᱵᱤᱥᱤ ᱨᱮ ᱡᱟᱦᱟᱸ ᱞᱮᱠᱟ ᱱᱚᱣᱟ ᱨᱩᱞ ᱢᱮᱱᱟᱜᱼᱟ ᱠᱨᱤᱢᱤ ᱞᱮᱭᱟᱨ ᱨᱮᱭᱟᱜ, ᱚᱱᱠᱟ ᱦᱚᱸ ᱮᱥᱴᱤ ᱮᱥᱥᱤ ᱨᱮ ᱦᱩᱭ ᱫᱚᱨᱠᱟᱨ᱾ ᱛᱚ ᱡᱟᱦᱟᱸ ᱞᱮᱠᱟ ᱟᱵᱚ ᱠᱚ ᱪᱮᱛᱟᱱ ᱨᱮ ᱡᱟᱦᱟᱸ ᱛᱤᱱᱟᱹᱜ ᱦᱚᱠ ᱟᱹᱭᱫᱟᱹᱨᱤ ᱢᱮᱱᱟᱜᱼᱟ ᱪᱟᱹᱠᱨᱤ ᱧᱟᱢ ᱨᱮᱭᱟᱜ, ᱛᱚ ᱠᱤᱪᱷᱩ ᱠᱤᱪᱷᱩ ᱜᱟᱱ ᱫᱚ ᱱᱚᱝᱠᱟ ᱦᱚᱸ ᱟᱵᱚ ᱮᱥᱴᱤ ᱮᱥᱥᱤ ᱢᱟᱱᱮ ᱥᱩᱯᱨᱤᱢ ᱠᱳᱨᱴ ᱨᱮ ᱡᱟᱦᱟᱸ ᱞᱮᱠᱟ ᱟᱡᱟᱜ ᱢᱟᱱᱮ ᱤᱭᱟᱹ ᱛᱟᱭ ᱢᱮᱱᱟᱜᱼᱟ, ᱡᱟᱦᱟᱸ ᱞᱮᱠᱟ ᱚᱨᱰᱟᱨ ᱟᱠᱟᱫᱼᱟᱭ ᱥᱮ ᱡᱟᱦᱟᱸ ᱞᱮᱠᱟ ᱟᱡ ᱚᱱᱟ ᱦᱤᱥᱟᱹᱵ ᱛᱮ ᱡᱟᱦᱟᱸᱭ ᱟᱡ ᱮ ᱚᱨᱰᱟᱨ ᱟᱠᱟᱫᱼᱟ ᱪᱮᱫ ᱱᱟᱦᱟᱜ ᱤᱭᱟᱹ ᱠᱟᱛᱮᱫ, ᱚᱱᱟ ᱦᱚᱸ ᱤᱧ ᱞᱟᱹᱭ ᱥᱚᱫᱚᱨᱮᱫ ᱛᱟᱵᱚᱱᱟ᱾ ᱡᱟᱦᱟᱸ ᱞᱮᱠᱟ ᱠᱤ ᱟᱡᱟᱜ ᱩᱭᱦᱟᱹᱨ ᱛᱮ ᱥᱮ ᱟᱡᱟᱜ ᱤᱭᱟᱹ ᱛᱮᱫᱚ ᱱᱚᱣᱟ ᱠᱟᱞᱠᱩᱞᱮᱥᱚᱱ ᱛᱮ ᱱᱚᱣᱟ ᱩᱰᱩᱠ ᱟᱠᱟᱱᱟ ᱠᱤ ᱮᱥᱴᱤ ᱮᱥᱥᱤ ᱨᱮᱦᱚᱸ ᱱᱚᱝᱠᱟᱱ ᱱᱚᱝᱠᱟᱱ ᱯᱚᱨᱤᱵᱟᱨ ᱢᱮᱱᱟᱜ ᱠᱚᱣᱟ, ᱱᱚᱝᱠᱟᱱ ᱱᱚᱝᱠᱟᱱ ᱦᱚᱲ ᱠᱚ ᱢᱮᱱᱟᱜ ᱠᱚᱣᱟ ᱡᱟᱦᱟᱸ ᱫᱚ ᱵᱷᱟᱜᱮ ᱵᱷᱟᱜᱮ ᱚᱲᱟᱜ ᱨᱮ ᱥᱮ ᱵᱷᱟᱜᱮ ᱵᱷᱟᱜᱮ, ᱥᱚᱨᱤ, ᱵᱷᱟᱜᱮ ᱵᱷᱟᱜᱮ ᱪᱟᱹᱠᱨᱤ ᱠᱚᱠᱚ ᱪᱟᱹᱠᱨᱤ ᱠᱟᱱᱟ, ᱢᱟᱨᱟᱝ ᱢᱟᱨᱟᱝ ᱯᱚᱫᱽ ᱨᱮ ᱢᱮᱱᱟᱜ ᱠᱚᱣᱟ᱾ ᱛᱚ ᱩᱱᱠᱩ ᱨᱤᱱ ᱯᱚᱨᱤᱵᱟᱨ ᱪᱮᱫᱟᱜ ᱢᱟᱱᱮ ᱟᱨᱦᱚᱸ ᱠᱚ ᱞᱟᱦᱟ ᱤᱫᱤᱜᱼᱟ? ᱛᱚ ᱡᱟᱦᱟᱸ ᱛᱤᱱᱟᱹᱜ ᱜᱮ ᱵᱟᱠᱚ ᱤᱭᱟᱹᱜ ᱠᱟᱱᱟ, ᱡᱮᱢᱚᱱ ᱩᱱᱠᱩ ᱢᱟᱠᱚ ᱞᱟᱦᱟᱜ ᱠᱟᱱ ᱜᱮᱭᱟ, ᱛᱚ ᱡᱟᱦᱟᱸ ᱛᱤᱱᱟᱹᱜ ᱜᱮ ᱵᱟᱠᱚ ᱞᱟᱦᱟᱜ ᱠᱟᱱᱟ, ᱛᱚ ᱩᱱᱠᱩ ᱦᱚᱸ ᱡᱮᱢᱚᱱ ᱞᱟᱦᱟ ᱨᱮᱭᱟᱜ ᱫᱟᱣ ᱠᱚ ᱮᱢᱟ ᱠᱚ ᱦᱩᱭᱩᱜᱼᱟ᱾ ᱚᱱᱟ ᱠᱷᱟᱹᱛᱤᱨ ᱜᱮ ᱩᱱᱤ ᱡᱟᱦᱟᱸᱭ ᱦᱚᱲ ᱮᱥᱴᱤ ᱮᱥᱥᱤ ᱡᱟᱦᱟᱸᱭ ᱦᱚᱲ ᱢᱮᱱᱟᱭᱟ, ᱩᱱᱤ ᱡᱟᱦᱟᱸᱭ ᱢᱟᱨᱟᱝ ᱦᱚᱲᱮ ᱵᱮᱱᱟᱣ ᱡᱩᱛ ᱟᱠᱟᱱᱟᱭ, ᱩᱱᱤ ᱫᱚ ᱮᱸᱰᱮ ᱫᱷᱟᱹᱵᱤᱡ ᱜᱮ, ᱵᱟᱠᱷᱟᱡ ᱫᱚ ᱟᱡ ᱫᱚ ᱟᱡᱟᱜ ᱟᱜᱟᱢ ᱫᱤᱱ ᱫᱚ ᱦᱟᱸᱜ ᱢᱟᱨᱥᱟᱞᱚᱜ ᱜᱮᱭᱟ᱾ ᱪᱮᱫᱟᱜ ᱥᱮ ᱟᱡ ᱢᱟ ᱦᱟᱸᱜ ᱚᱱᱟ ᱯᱚᱨᱤᱥᱛᱷᱤᱛᱤ ᱨᱮ ᱢᱮᱱᱟᱭᱟ, ᱡᱟᱦᱟᱸ ᱠᱤ ᱟᱡ ᱨᱮᱱ ᱜᱤᱫᱽᱨᱟᱹ ᱵᱷᱟᱜᱮ ᱵᱷᱟᱜᱮ ᱠᱚᱞᱮᱡᱽ ᱨᱮ ᱯᱟᱲᱦᱟᱣᱮᱫ ᱠᱚᱣᱟᱭ, ᱵᱷᱟᱜᱮ ᱵᱷᱟᱜᱮ ᱤᱝᱞᱤᱥ ᱢᱤᱰᱤᱭᱟᱢ ᱥᱮ ᱡᱟᱦᱟᱸ ᱞᱮᱠᱟ ᱜᱮ ᱵᱷᱟᱜᱮ ᱟᱡ ᱚᱱᱟ ᱯᱚᱨᱤᱥᱛᱷᱤᱛᱤ ᱨᱮ ᱢᱮᱱᱟᱭᱟ ᱠᱤ ᱡᱚᱢ ᱧᱩ, ᱨᱚᱦᱚᱱ ᱥᱚᱦᱚᱱ, ᱜᱟᱹᱰᱤ ᱜᱷᱚᱲᱟ, ᱦᱮᱱ ᱛᱮᱱ, ᱢᱟᱱᱮ ᱟᱡᱟᱜ ᱞᱟᱭᱤᱯᱷ ᱥᱴᱟᱭᱤᱞ ᱫᱚ ᱵᱷᱮᱜᱟᱨ ᱟᱠᱟᱱ ᱛᱟᱭᱟ᱾ ᱢᱮᱱᱠᱷᱟᱱ ᱡᱟᱦᱟᱸᱭ ᱦᱚᱲ ᱪᱟᱹᱠᱨᱤ ᱵᱟᱭ ᱧᱟᱢ ᱟᱠᱟᱫᱼᱟ, ᱡᱟᱦᱟᱸᱭ ᱫᱚ ᱠᱚᱢ ᱤᱭᱟᱹ ᱨᱮ ᱢᱮᱱᱟᱭᱟ, ᱡᱟᱦᱟᱸᱭ ᱪᱮᱥᱴᱟᱭᱮᱫ ᱜᱮᱭᱟ ᱢᱮᱱᱠᱷᱟᱱ ᱵᱟᱭ ᱧᱟᱢ ᱫᱟᱲᱮᱭᱟᱜ ᱠᱟᱱᱟ, ᱢᱮᱱᱠᱷᱟᱱ ᱩᱱᱤ ᱡᱮᱢᱚᱱ ᱚᱱᱟ ᱠᱳᱴᱟ ᱨᱮᱭᱟᱜ ᱥᱮ ᱟᱨᱟᱠᱥᱚᱱ ᱨᱮᱭᱟᱜ ᱥᱮ ᱡᱩᱲᱩ ᱨᱮᱭᱟᱜ ᱞᱟᱵᱷ ᱧᱟᱢ ᱢᱟ, ᱚᱱᱟ ᱠᱷᱟᱹᱛᱤᱨ ᱜᱮ ᱚᱱᱟ ᱥᱩᱯᱨᱤᱢ ᱠᱳᱨᱴ ᱫᱚ ᱚᱱᱟᱭ ᱚᱨᱰᱟᱨ ᱟᱠᱟᱫ ᱛᱟᱦᱮᱸᱫ᱾ ᱛᱚ ᱚᱱᱟ ᱵᱤᱨᱳᱫᱷ ᱨᱮᱜᱮ ᱟᱵᱚ ᱮᱥᱴᱤ ᱮᱥᱥᱤ ᱠᱚ ᱵᱚᱱᱫ ᱨᱮᱭᱟᱜ ᱠᱚ ᱮᱞᱟᱱ ᱟᱠᱟᱫ ᱛᱟᱦᱮᱸᱫᱼᱟ᱾ ᱛᱚ ᱚᱱᱟᱜᱮ ᱢᱤᱫ ᱵᱟᱨ ᱠᱟᱛᱷᱟ ᱠᱷᱟᱴᱚ ᱢᱟᱪᱷᱟ ᱛᱤᱧ ᱵᱩᱡᱷᱟᱹᱣᱟᱫ ᱯᱮᱭᱟ᱾ ᱛᱚ ᱚᱱᱮ ᱚᱱᱟᱜᱮ, ᱟᱨ ᱢᱟ ᱱᱚᱜᱼᱚ ᱱᱟ ᱤᱧ ᱡᱟᱦᱟᱸ, ᱢᱟᱱᱮ ᱤᱧ ᱡᱟᱦᱟᱸ ᱛᱤᱱᱟᱹᱜ ᱱᱚᱞᱮᱡᱽ ᱤᱧ ᱦᱟᱛᱟᱣ ᱟᱠᱟᱫᱼᱟ ᱛᱟᱵᱚᱱ, ᱵᱩᱡᱷᱟᱹᱣ ᱠᱟᱛᱮᱫ ᱚᱱᱟ ᱟᱯᱮ ᱠᱚ ᱥᱟᱱᱟᱢ ᱢᱟᱡᱷᱮᱧ ᱥᱚᱫᱚᱨ ᱟᱯᱮᱭᱟ᱾ ᱛᱚ ᱠᱷᱟᱴᱚ ᱢᱟᱪᱷᱟᱛᱮ ᱤᱱᱟᱹᱜᱮ ᱢᱮᱱ ᱫᱚ, ᱢᱮᱱ ᱢᱩᱫᱽᱫᱟ ᱫᱚ ᱦᱩᱭᱩᱜ ᱠᱟᱱᱟ᱾ ᱢᱟ ᱠᱷᱟᱴᱚ ᱢᱟᱪᱷᱟᱛᱮ ᱱᱚᱣᱟ ᱜᱤᱧ ᱞᱟᱹᱭ ᱥᱚᱫᱚᱨᱟᱜ ᱯᱮᱭᱟ, ᱡᱟᱦᱟᱸ ᱞᱮᱠᱟ ᱠᱤ ᱟᱵᱚᱣᱟᱜ ᱟᱨᱟᱠᱥᱚᱱ ᱥᱮ ᱟᱵᱚᱣᱟᱜ ᱡᱩᱲᱩ ᱡᱟᱦᱟᱸ ᱥᱚᱝᱵᱤᱫᱷᱟᱱ ᱨᱮ ᱢᱮᱱᱟᱜᱼᱟ, ᱚᱱᱟ ᱥᱩᱯᱨᱤᱢ ᱠᱳᱨᱴ ᱮ ᱚᱨᱰᱟᱨ ᱠᱮᱜᱼᱟ᱾ ᱡᱟᱦᱟᱸ ᱞᱮᱠᱟ ᱥᱩᱯᱨᱤᱢ ᱠᱳᱨᱴ ᱫᱚ ᱡᱟᱦᱟᱸᱭ ᱠᱟᱱᱟᱭ ᱠᱤ ᱟᱵᱚ ᱵᱷᱟᱨᱚᱛ ᱫᱤᱥᱚᱢ ᱨᱤᱱᱤᱡ ᱡᱚᱛᱚ ᱠᱷᱚᱱ ᱢᱟᱨᱟᱝ ᱠᱳᱨᱴ ᱠᱟᱱᱟᱭ᱾ ᱢᱟᱨᱟᱝ ᱠᱳᱨᱴ ᱠᱷᱚᱱ ᱚᱸᱰᱮ ᱠᱷᱚᱱ ᱚᱨᱰᱟᱨ ᱦᱮᱡ ᱮᱱᱟ ᱟᱵᱚ ᱵᱟᱠᱷᱨᱟ ᱠᱤ ᱟᱵᱚᱣᱟᱜ ᱥᱚᱝᱵᱤᱫᱷᱟᱱ ᱡᱩᱲᱩ ᱠᱷᱚᱱ ᱦᱚᱸ ᱡᱩᱲᱩ ᱢᱮᱱᱟᱜᱼᱟ, ᱢᱮᱱᱫᱚ ᱚᱸᱰᱮ ᱠᱷᱚᱱ ᱦᱟᱸᱜ ᱵᱚ ᱦᱟᱹᱴᱤᱧᱚᱜᱼᱟ ᱪᱮᱫ ᱞᱮᱠᱟ ᱦᱟᱸᱜ ᱛᱟᱵᱚᱱ᱾ ᱢᱟ ᱛᱚᱵᱮ ᱤᱧ ᱯᱟᱦᱴᱟ ᱥᱮᱫ ᱠᱷᱚᱱ ᱱᱚᱣᱟ ᱜᱤᱧ ᱞᱟᱹᱭ ᱥᱚᱫᱚᱨ ᱠᱮᱜᱼᱟ᱾ ᱟᱯᱮᱭᱟᱜ ᱪᱮᱫ ᱯᱮ ᱩᱭᱦᱟᱹᱨᱟ, ᱠᱚᱢᱮᱱᱴ ᱠᱟᱛᱮ ᱞᱟᱹᱭ ᱯᱮ᱾ ᱟᱨ ᱡᱩᱫᱤ ᱡᱟᱦᱟᱱᱟᱜ ᱡᱩᱫᱤ ᱵᱷᱩᱞ ᱩᱵᱩᱞ ᱟᱠᱟᱱ ᱠᱷᱟᱱ ᱤᱠᱟᱹᱧ ᱠᱷᱚᱡᱚᱜᱼᱟ᱾ ᱢᱟ ᱛᱚᱵᱮ ᱵᱷᱤᱰᱤᱭᱳ ᱱᱚᱰᱮ ᱜᱤᱧ ᱢᱩᱪᱟᱹᱫᱮᱫ ᱛᱟᱵᱚᱱᱟ᱾ ᱱᱮᱠᱥᱴ ᱵᱷᱤᱰᱤᱭᱳ ᱨᱮ ᱟᱨᱚ ᱵᱚᱱ ᱧᱟᱯᱟᱢᱟ ᱱᱚᱝᱠᱟ ᱜᱮ ᱢᱤᱫ ᱵᱟᱨ ᱵᱷᱤᱰᱤᱭᱳ, ᱚᱱᱠᱟ ᱡᱩᱫᱤ ᱮᱱᱟᱞᱟᱭᱴᱤᱠ ᱵᱷᱤᱰᱤᱭᱳ ᱦᱤᱡᱩᱜ ᱠᱷᱟᱱ ᱱᱚᱝᱠᱟ ᱜᱮ ᱮᱱᱟᱞᱟᱭᱴᱤᱠ ᱵᱷᱤᱰᱤᱭᱳ ᱵᱚ ᱵᱮᱱᱟᱣᱟ᱾ ᱥᱳ ᱴᱷᱤᱠ ᱜᱮᱭᱟ, ᱢᱟ ᱛᱚᱵᱮ ᱠᱷᱟᱱ ᱢᱩᱪᱟᱹᱫ ᱨᱮ ᱡᱚᱦᱟᱨ, ᱡᱟᱭ ᱦᱤᱱᱫ, ᱡᱚᱦᱟᱨ᱾